ᱱᱤᱭᱩᱡᱽ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱤᱧ ᱥᱚᱱᱫᱤᱯ ᱢᱟᱱᱰᱤ, ᱛᱮᱦᱮᱧ ᱤᱧ ᱦᱮᱡ ᱥᱮᱴᱮᱨ ᱠᱟᱱᱟ ᱯᱚᱪᱷᱤᱢ ᱵᱟᱝᱞᱟ ᱯᱚᱱᱚᱛ ᱦᱩᱜᱽᱞᱤ ᱡᱮᱞᱟ ᱨᱮᱱᱟᱜ ᱯᱟᱺᱰᱩᱣᱟ ᱡᱟᱜᱽᱨᱚᱱ ᱨᱮ᱾ ᱱᱚᱣᱟ ᱯᱟᱺᱰᱩᱣᱟ ᱡᱟᱜᱽᱨᱚᱱ ᱨᱮᱱᱟᱜ ᱥᱟᱱᱟᱢ ᱪᱤᱛᱟᱹᱨ ᱜᱮ ᱪᱚᱞᱚ ᱵᱚᱱ ᱧᱮᱞ ᱥᱟᱸᱜᱮᱭ ᱜᱮ᱾ ᱡᱚᱦᱟᱨ ᱜᱮ᱾ ᱦᱮᱸ, ᱚᱠᱟ ᱠᱷᱚᱱᱮᱢ ᱦᱮᱡ ᱟᱠᱟᱱᱟ? ᱤᱧ ᱫᱚ ᱵᱷᱟᱞᱠᱤ ᱠᱷᱚᱱᱤᱧ ᱦᱮᱡ ᱟᱠᱟᱱᱟ᱾ ᱟᱨ ᱚᱠᱚᱭ ᱚᱠᱚᱭ ᱠᱚ ᱦᱮᱡ ᱟᱠᱟᱱᱟ? ᱦᱮᱡ ᱠᱟᱱᱟᱞᱮ ᱤᱧ ᱫᱟᱫᱟ, ᱤᱧ ᱦᱤᱞᱤ, ᱟᱨ ᱤᱧ᱾ ᱟᱨ ᱱᱚᱣᱟ ᱯᱨᱚᱛᱤ ᱥᱮᱨᱢᱟ ᱜᱮᱢ ᱦᱤᱡᱩᱜ ᱜᱮᱭᱟ? ᱦᱮᱡ ᱦᱩᱭ ᱠᱟᱱᱟ, ᱢᱤᱫ ᱥᱮᱨᱢᱟ ᱜᱮᱯ, ᱱᱤᱭᱟᱹ ᱥᱮᱨᱢᱟ ᱦᱮᱡ ᱦᱩᱭ ᱠᱟᱱᱟ᱾ ᱟᱨ ᱟᱫᱚ ᱱᱚᱰᱮ ᱦᱮᱡ ᱥᱮᱴᱮᱨ ᱠᱟᱛᱮ ᱛᱤᱱᱟᱹᱜ ᱨᱟᱹᱥᱠᱟᱹᱢ ᱵᱩᱡᱷᱟᱹᱣ ᱮᱫᱟ? ᱨᱟᱹᱥᱠᱟᱹ ᱫᱚᱧ ᱵᱩᱡᱮᱫ ᱜᱮᱭᱟ, ᱵᱮᱥ ᱜᱮ᱾ ᱟᱵᱚ ᱥᱟᱱᱛᱟᱲ ᱠᱚᱣᱟᱜ ᱱᱚᱰᱮ ᱮᱱᱮᱡ ᱥᱮᱨᱮᱧ ᱦᱩᱭᱩᱜ ᱠᱟᱱᱟ, ᱡᱟᱜᱽᱨᱚᱱ ᱯᱨᱚᱛᱤ ᱥᱮᱨᱢᱟ ᱜᱮᱛᱚ ᱦᱩᱭᱩᱜ ᱜᱮᱭᱟ ᱱᱚᱰᱮ᱾ ᱦᱮᱢᱚᱱᱛᱚ ᱦᱮᱢᱵᱨᱚᱢ᱾ ᱮᱱᱮᱡ ᱥᱮᱨᱮᱧ ᱠᱟᱛᱮ ᱛᱤᱱᱟᱹᱜ ᱨᱟᱹᱥᱠᱟᱹᱢ ᱵᱩᱡᱷᱟᱹᱣ ᱮᱫᱟ? ᱵᱩᱡᱷᱟᱹᱜ ᱠᱟᱱᱟ, ᱦᱮᱡ ᱠᱟᱱᱟᱞᱮ ᱠᱷᱟᱹᱱᱤ ᱞᱟᱦᱟ ᱨᱮᱜᱮ, ᱮᱵᱟᱨ ᱧᱮᱞ ᱦᱩᱭᱩᱜᱼᱟ, ᱛᱟᱦᱮᱸ ᱦᱩᱭᱩᱜᱼᱟ, ᱪᱤᱠᱟᱹ ᱵᱩᱡᱷᱟᱹᱜᱼᱟ᱾ ᱵᱚᱨᱫᱷᱚᱢᱟᱱ ᱠᱷᱚᱱ᱾ ᱟᱨ ᱱᱮᱥ ᱜᱮ ᱯᱨᱚᱛᱷᱚᱢ ᱦᱤᱡᱩᱜ ᱠᱟᱱᱟ᱾ ᱟᱞᱮ ᱢᱟᱹᱭ ᱦᱮᱡ ᱠᱟᱱᱟ, ᱵᱟᱹᱵᱩ ᱦᱮᱡ ᱠᱟᱱᱟ, ᱟᱨ ᱢᱟᱹᱭ ᱦᱮᱡ, ᱵᱟᱹᱧ ᱧᱮᱞ ᱵᱟᱲᱟ ᱠᱟᱫᱟ, ᱯᱨᱚᱛᱷᱚᱢᱤᱧ ᱦᱮᱡ ᱠᱟᱱᱟ, ᱛᱚ ᱵᱷᱟᱹᱜᱤ ᱜᱮ ᱦᱩᱭᱩᱜ ᱠᱟᱱᱟ᱾ ᱦᱮᱡ ᱠᱟᱱᱟ᱾ ᱟᱞᱮ ᱫᱚ ᱦᱟᱛᱱᱤ ᱠᱷᱚᱱ ᱞᱮ ᱦᱮᱡ ᱠᱟᱱᱟ, ᱦᱟᱛᱱᱤ ᱫᱚᱠᱠᱷᱤᱱ ᱯᱟᱲᱟ ᱠᱷᱚᱱ ᱞᱮ ᱦᱮᱡ ᱠᱟᱱᱟ᱾ ᱟᱪᱪᱷᱟ, ᱯᱨᱚᱛᱤ ᱥᱮᱨᱢᱟ ᱯᱮ ᱦᱤᱡᱩᱜ ᱜᱮᱭᱟ? ᱯᱨᱚᱛᱮᱠ ᱥᱮᱨᱢᱟ᱾ ᱟᱪᱪᱷᱟ, ᱟᱨ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱯᱮ ᱧᱟᱢ ᱮᱫᱟ? ᱨᱟᱹᱥᱠᱟᱹ ᱵᱚᱞᱛᱮ ᱟᱞᱮ ᱫᱚ ᱦᱚᱸᱜᱼᱚᱭ ᱛᱚ ᱵᱚᱞᱚᱱᱟ, ᱦᱚᱲ ᱠᱚ ᱞᱟᱹᱭᱟ ᱜᱟᱫᱟ ᱦᱚᱲ ᱠᱚ ᱦᱤᱡᱩᱜ ᱠᱟᱱᱟ ᱠᱚ, ᱫᱚᱢᱮ ᱠᱚ ᱨᱟᱹᱥᱠᱟᱹᱭᱮᱫᱟ᱾ ᱟᱨ ᱩᱱᱠᱩ ᱧᱮᱞᱛᱮ ᱟᱨᱚ ᱫᱚᱢᱮ ᱨᱟᱹᱥᱠᱟᱹ ᱵᱩᱡᱷᱟᱹᱜ ᱠᱟᱱᱟ᱾ ᱦᱮᱸ, ᱟᱨ ᱡᱷᱚᱛᱚ ᱠᱚᱵᱚᱱ ᱨᱟᱹᱥᱠᱟᱹᱭ ᱢᱟ ᱟᱨᱦᱚᱸ ᱱᱚᱝᱠᱟ᱾ ᱦᱮᱸ, ᱫᱚᱢᱮᱞ ᱫᱚᱢᱮᱞ ᱟᱵᱟᱨ ᱥᱟᱢᱱᱮ ᱵᱚᱪᱷᱚᱨ ᱟᱵᱟᱨ ᱵᱚᱱ ᱦᱤᱡᱩᱜ ᱢᱟ ᱡᱮᱱᱚ᱾ ᱴᱷᱤᱠ ᱜᱮᱭᱟ᱾ ᱟᱪᱪᱷᱟ, ᱟᱯᱮ ᱫᱚ ᱱᱚᱰᱮ ᱨᱩ ᱯᱮ ᱦᱤᱡᱩᱜ ᱜᱮᱭᱟ ᱥᱮ ᱨᱟᱹᱥᱠᱟᱹ ᱯᱮ ᱦᱮᱡ ᱠᱟᱱᱟ? ᱟᱫᱚ ᱨᱩ ᱵᱚᱞᱛᱮ ᱮᱵᱟᱨ ᱟᱞᱮ ᱫᱚ ᱥᱟᱺᱜᱤᱧ ᱨᱮᱱ ᱠᱟᱱᱟ ᱛᱚ, ᱮᱵᱟᱨ ᱴᱟᱢᱟᱠ ᱛᱩᱢᱫᱟᱜ ᱫᱚ ᱵᱟᱞᱮ ᱟᱹᱜᱩ ᱫᱟᱲᱮᱭᱟᱜᱼᱟ᱾ ᱟᱪᱪᱷᱟ, ᱟᱪᱪᱷᱟ᱾ ᱮᱵᱟᱨ ᱟᱞᱮ ᱢᱟᱱᱮ ᱟᱛᱳ ᱠᱷᱚᱱᱟᱜ ᱜᱤᱫᱽᱨᱟᱹ, ᱯᱨᱚᱛᱛᱮᱠᱴᱟ ᱜᱤᱫᱽᱨᱟᱹ ᱞᱮ ᱦᱮᱡ ᱟᱠᱟᱱᱟ, ᱨᱟᱹᱥᱠᱟᱹᱭ ᱫᱟᱞᱮ ᱫᱚᱢᱮ ᱜᱮ᱾ ᱟᱨᱚ ᱜᱤᱫᱽᱨᱟᱹ ᱠᱚ ᱦᱮᱱᱟᱜ ᱠᱚᱣᱟ, ᱩᱱᱠᱩ ᱨᱟᱹᱥᱠᱟᱹᱭ ᱫᱟᱠᱚ, ᱮᱱᱮᱡ ᱠᱟᱱᱟ ᱠᱚ᱾ ᱤᱧ ᱢᱚᱡᱽ, ᱵᱷᱟᱜᱮ ᱜᱮ ᱯᱩᱨᱟᱹ᱾ ᱟᱹᱰᱤ ᱯᱩᱨᱟᱹ ᱪᱮᱫ ᱤᱧ ᱞᱟᱹᱭᱟ, ᱟᱹᱰᱤ ᱨᱟᱹᱥᱠᱟᱹ ᱨᱟᱹᱥᱠᱟᱹ ᱠᱷᱚᱵᱚᱨ᱾ ᱟᱢ ᱮᱠᱞᱟ ᱜᱮᱢ ᱦᱮᱡ ᱠᱟᱱᱟ? ᱵᱟ, ᱟᱞᱮ ᱦᱮᱡ ᱠᱟᱱᱟᱞᱮ, ᱟᱞᱮ ᱞᱮ ᱜᱟᱛᱮ ᱠᱚᱲᱟ ᱞᱮ ᱦᱮᱡ ᱠᱟᱱᱟ, ᱟᱹᱰᱤ ᱦᱚᱲ ᱞᱮ ᱦᱮᱡ ᱠᱟᱱᱟ, ᱴᱷᱤᱠ ᱜᱮᱭᱟ᱾ ᱟᱢᱟᱜ ᱚᱲᱟᱜ ᱫᱚ? ᱤᱧᱟᱹᱜ ᱫᱚ ᱦᱩᱭᱩᱜ ᱠᱟᱱᱟ ᱯᱟᱱᱰᱩᱣᱟ᱾ ᱯᱟᱱᱰᱩᱣᱟ᱾ ᱯᱷᱟᱥᱴ ᱴᱟᱭᱤᱢ ᱞᱮ ᱦᱮᱡ ᱠᱟᱱᱟ᱾ ᱟᱪᱪᱷᱟ᱾ ᱛᱚ ᱡᱷᱚᱛᱚ ᱦᱚᱲ ᱠᱚ ᱞᱟᱹᱭ ᱜᱮᱭᱟ ᱨᱟᱹᱥᱠᱟᱹ ᱵᱷᱟᱜᱮ ᱦᱩᱭᱩᱜ ᱜᱮᱭᱟ, ᱛᱚ ᱧᱮᱞ ᱛᱮᱦᱚᱸ ᱵᱷᱟᱜᱮ ᱜᱮ ᱵᱩᱡᱷᱟᱹᱜ ᱠᱟᱱᱟ᱾ ᱮᱱᱮᱡ ᱥᱮᱨᱮᱧ ᱫᱚ ᱤᱱᱴᱟᱨᱮᱥᱴ ᱫᱚ ᱵᱟᱹᱱᱩᱜᱼᱟ, ᱛᱚ ᱛᱟᱣ᱾ ᱚ, ᱧᱮᱧᱮᱞ? ᱦᱮᱸ, ᱧᱮᱧᱮᱞ ᱞᱮ ᱦᱮᱡ ᱠᱟᱱᱟ᱾ ᱟᱪᱪᱷᱟ, ᱟᱪᱪᱷᱟ᱾ ᱨᱮᱜᱮ ᱢᱤᱫᱴᱟᱝ ᱵᱚᱭᱦᱟ ᱵᱚᱱ ᱧᱟᱢ ᱠᱟᱫᱮᱭᱟ, ᱩᱱᱤ ᱴᱷᱮᱱ ᱜᱮᱵᱚᱱ ᱟᱸᱡᱚᱢ ᱞᱮᱜᱮ ᱱᱚᱰᱮ ᱨᱮ ᱦᱮᱡ ᱠᱟᱛᱮ ᱛᱤᱱᱟᱹᱜ ᱨᱟᱹᱥᱠᱟᱹᱭ ᱧᱟᱢ ᱫᱟᱭ᱾ ᱵᱚᱭᱦᱟ, ᱟᱢ ᱫᱚ ᱚᱠᱟ ᱠᱷᱚᱱᱮᱢ ᱦᱮᱡ ᱠᱟᱱᱟ? ᱦᱮᱸ, ᱥᱤᱸᱜᱟᱹᱲ ᱠᱷᱚᱱ᱾ ᱥᱤᱸᱜᱟᱹᱲ ᱠᱷᱚᱱ᱾ ᱟᱨ ᱧᱩᱛᱩᱢ ᱛᱟᱢ ᱫᱚ? ᱥᱩᱫᱮᱵ᱾ ᱟᱨ ᱱᱚᱣᱟ ᱯᱨᱚᱛᱤ ᱥᱮᱨᱢᱟ ᱜᱮᱢ ᱦᱤᱡᱩᱜ ᱜᱮᱭᱟ? ᱵᱟᱝ ᱜᱮ, ᱵᱟᱝ ᱦᱮᱡ ᱦᱩᱭᱩᱜ ᱜᱮᱭᱟ, ᱢᱟᱡᱷᱮ ᱥᱟᱡᱷᱮ ᱦᱮᱡ ᱦᱩᱭᱩᱜ ᱜᱮᱭᱟ᱾ ᱟᱪᱪᱷᱟ, ᱟᱪᱪᱷᱟ᱾ ᱟᱪᱪᱷᱟ, ᱱᱚᱰᱮ ᱦᱮᱡ ᱠᱟᱛᱮ ᱛᱤᱱᱟᱹᱜ ᱨᱟᱹᱥᱠᱟᱹᱢ ᱵᱩᱡᱷᱟᱹᱣ ᱮᱫᱟ? ᱨᱟᱹᱥᱠᱟᱹ ᱫᱚ ᱵᱮᱯᱟᱨᱴᱟ ᱫᱚ ᱩᱱᱟᱹᱜ ᱵᱟᱹᱧ ᱵᱟᱲᱟᱭᱟ, ᱠᱤᱱᱛᱩ ᱨᱟᱹᱥᱠᱟᱹ ᱵᱩᱡᱷᱟᱹᱜ ᱠᱟᱱᱟ᱾ ᱟᱪᱪᱷᱟ, ᱮᱱᱮᱡ ᱠᱮᱜᱼᱟᱢ ᱥᱮ ᱵᱟᱝ? ᱵᱟᱝ, ᱱᱚᱜᱼᱚᱭ ᱱᱤᱛᱚᱜ ᱜᱤᱧ ᱵᱚᱞᱚᱭᱮᱱᱟ ᱟᱨᱠᱤ᱾ ᱟᱪᱪᱷᱟ᱾ ᱵᱚᱭᱦᱟ ᱵᱚᱱ ᱧᱟᱢ ᱠᱟᱜ ᱠᱚᱣᱟ, ᱩᱱᱠᱩ ᱜᱮᱵᱚᱱ ᱠᱩᱞᱤ ᱠᱚᱣᱟ ᱱᱚᱣᱟ ᱛᱩᱢᱫᱟᱜ ᱪᱮᱴᱟ ᱟᱛᱮ ᱥᱮ ᱴᱟᱢᱟᱠ ᱠᱚᱴᱟ ᱟᱛᱮ ᱛᱤᱱᱟᱹᱜ ᱨᱟᱹᱥᱠᱟᱹ ᱠᱚ ᱧᱟᱢ ᱮᱫᱟ᱾ ᱵᱚᱭᱦᱟ, ᱴᱟᱢᱟᱠ ᱠᱚᱴᱟ ᱟᱛᱮ ᱛᱤᱱᱟᱹᱜ ᱨᱟᱹᱥᱠᱟᱹᱢ ᱧᱟᱢ ᱮᱫᱟ? ᱵᱷᱟᱜᱤ ᱜᱮ, ᱟᱹᱰᱤ ᱜᱮ ᱨᱟᱹᱥᱠᱟᱹ ᱜᱮ, ᱱᱟᱯᱟᱭ ᱜᱮ ᱵᱩᱡᱷᱟᱹᱜ ᱠᱟᱱᱟ᱾ ᱟᱹᱰᱤ ᱫᱤᱱ ᱯᱚᱨ ᱞᱚᱠᱰᱟᱣᱩᱱ ᱨᱮ ᱛᱟᱣ ᱨᱟᱹᱥᱠᱟᱹ ᱦᱩᱭᱩᱜ ᱠᱟᱱ ᱛᱟᱵᱚᱱᱟ, ᱱᱚᱣᱟ ᱜᱮ ᱢᱟᱨᱟᱝ ᱠᱟᱛᱷᱟ ᱟᱞᱮ ᱴᱷᱮᱱ ᱫᱚ᱾ ᱚᱠᱟ ᱠᱷᱚᱱᱮᱢ ᱦᱮᱡ ᱠᱟᱱᱟ? ᱟᱞᱮ ᱫᱚ ᱠᱷᱚᱱᱰᱟᱱ ᱠᱷᱚᱱ᱾ ᱚ, ᱟᱨ ᱯᱨᱚᱛᱤ ᱥᱮᱨᱢᱟ ᱜᱮᱢ ᱦᱤᱡᱩᱜ ᱜᱮᱭᱟ? ᱦᱮᱸ, ᱯᱨᱚᱛᱤ ᱥᱮᱨᱢᱟ ᱜᱮᱞᱮ ᱦᱤᱡᱩᱜ ᱜᱮᱭᱟ᱾ 2 ᱵᱚᱪᱷᱚᱨ ᱟᱹᱰᱤ ᱣᱮᱴ ᱨᱮᱞᱮ ᱛᱟᱦᱮᱸ ᱠᱟᱱᱟ, ᱟᱨᱦᱚᱸ ᱠᱷᱩᱞᱟᱹᱣ ᱟᱠᱟᱱ ᱛᱟᱞᱮᱭᱟ᱾ ᱨᱟᱹᱥᱠᱟᱹ ᱛᱮᱞᱮ ᱫᱚᱢᱮ ᱜᱟᱱ, ᱫᱚᱢᱮ ᱪᱟᱯᱮ ᱠᱟᱱᱟᱞᱮ ᱟᱨᱠᱤ ᱨᱟᱹᱥᱠᱟᱹ ᱛᱮ᱾ ᱵᱚᱭᱦᱟ, ᱛᱩᱢᱫᱟᱜ ᱪᱮᱴᱟ ᱟᱛᱮ ᱛᱤᱱᱟᱹᱜ ᱨᱟᱹᱥᱠᱟᱹᱢ ᱧᱟᱢ ᱮᱫᱟ? ᱟᱹᱰᱤ ᱱᱟᱯᱟᱭ ᱜᱮ, ᱟᱹᱰᱤ ᱢᱚᱡᱽ ᱜᱮ᱾ ᱱᱚᱝᱠᱟ ᱨᱟᱹᱥᱠᱟᱹ ᱞᱮ ᱮᱢ ᱫᱟᱲᱮᱭᱟᱜ ᱠᱟᱱᱟ, ᱟᱞᱮ ᱦᱚᱸ ᱨᱟᱹᱥᱠᱟᱹ ᱞᱮ ᱧᱟᱢ ᱮᱫᱟ᱾ ᱱᱚᱣᱟ ᱠᱚ ᱦᱤᱡᱩᱜ ᱠᱟᱱᱟᱞᱮ, ᱵᱟᱝ ᱦᱩᱭ ᱛᱮ ᱦᱩᱭᱩᱜ ᱠᱟᱱᱟ᱾ ᱚᱱᱟ ᱠᱷᱟᱹᱛᱤᱨ ᱛᱮ᱾ ᱟᱨ ᱚᱠᱟ ᱠᱷᱚᱱᱮᱢ ᱦᱮᱡ ᱠᱟᱱᱟ? ᱟᱞᱮ ᱫᱚ ᱠᱷᱚᱱᱰᱟᱱ ᱥᱚᱨᱰᱤᱦᱚ᱾ ᱟᱨ ᱧᱩᱛᱩᱢ ᱛᱟᱢ ᱫᱚ? ᱞᱚᱠᱠᱷᱤᱨᱟᱢ ᱥᱚᱨᱮᱱ᱾ ᱡᱚᱦᱟᱨ ᱜᱮ ᱜᱚᱢᱠᱮ, ᱥᱟᱨ ᱱᱤᱭᱩᱡᱽ ᱠᱷᱚᱱ᱾ ᱱᱚᱜᱼᱚᱭ ᱡᱮ ᱱᱚᱣᱟ ᱡᱟᱦᱟᱸ ᱡᱟᱜᱽᱨᱚᱱ, ᱱᱚᱣᱟ ᱫᱚ ᱡᱟᱦᱟᱸ ᱯᱟᱺᱰᱩᱣᱟᱹ ᱡᱟᱜᱽᱨᱚᱱ, ᱯᱟᱺᱰᱩᱣᱟᱹ ᱡᱟᱜᱽᱨᱚᱱ ᱠᱚ ᱢᱮᱛᱟᱜᱼᱟ ᱥᱮ ᱪᱮᱫ? ᱯᱟᱺᱰᱩᱣᱟᱹ ᱡᱟᱜᱽᱨᱚᱱ, ᱟᱨ ᱱᱚᱣᱟ ᱫᱚ ᱚᱠᱚᱭ ᱠᱚᱣᱟᱜ ᱠᱩᱨᱩᱢᱩᱴᱩ ᱛᱮ ᱦᱩᱭᱩᱜᱼᱟ? ᱱᱚᱣᱟ ᱫᱚ ᱟᱞᱮ ᱫᱚ ᱟᱹᱫᱤᱵᱟᱹᱥᱤ ᱥᱟᱶᱛᱟ ᱨᱮᱱᱟᱜ ᱜᱮ᱾ ᱟᱞᱮ ᱫᱚ ᱦᱟᱯᱲᱟᱢ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱟᱢᱚᱞ ᱠᱷᱚᱱ ᱜᱮ ᱦᱩᱭᱩᱜ ᱠᱟᱱᱟ, 1953 ᱥᱟᱞ ᱠᱷᱚᱱ ᱦᱩᱭᱩᱜ ᱠᱟᱱᱟ, ᱵᱩᱡᱷᱟᱹᱣ? ᱦᱟᱯᱲᱟᱢ ᱠᱚᱠᱚ, ᱢᱟᱱᱮ, ᱞᱟᱦᱟ ᱠᱚ ᱢᱟᱜᱽ ᱥᱤᱢ ᱠᱚ ᱡᱚᱢ ᱠᱮᱠᱚᱣᱟ᱾ ᱢᱟᱜᱽ ᱥᱤᱢ ᱯᱳᱭᱞᱳ ᱠᱚ ᱡᱚᱢ ᱠᱮᱠᱚᱣᱟ, ᱯᱳᱭᱞᱳ ᱡᱚᱢ ᱠᱟᱛᱮ ᱜᱮ ᱟᱞᱮ ᱱᱚᱣᱟ ᱟᱠᱷᱲᱟ ᱫᱚᱞᱮ ᱡᱚᱲᱟᱣ ᱠᱮᱭᱟ᱾ ᱥᱮ ᱚᱱᱟ ᱠᱷᱚᱱ ᱜᱮ, ᱩᱱᱠᱩ ᱦᱟᱯᱲᱟᱢ ᱠᱷᱚᱱ ᱜᱮ ᱱᱚᱣᱟ ᱫᱚ ᱟᱞᱮ ᱞᱮ, ᱢᱟᱱᱮ, ᱥᱟᱵ ᱟᱹᱜᱩ ᱠᱟᱫᱟ ᱡᱮ ᱩᱱᱠᱩ ᱧᱮᱞ ᱧᱮᱞ ᱛᱮ ᱟᱞᱮ ᱦᱚᱸᱞᱮ ᱥᱟᱵ ᱟᱹᱜᱩ ᱠᱟᱫᱟ ᱡᱮ ᱯᱳᱭᱞᱳ ᱢᱟᱜᱽ ᱥᱤᱢ ᱵᱚᱱ ᱡᱚᱢ ᱠᱚᱣᱟ, ᱫᱚᱥᱨᱟ ᱫᱚ ᱟᱫᱚ ᱵᱚᱱ ᱡᱟᱜᱽᱨᱚᱱᱟ, ᱢᱟᱱᱮ ᱡᱟᱜᱽᱨᱚᱱ ᱟᱠᱷᱲᱟ ᱵᱚᱱ ᱡᱚᱲᱟᱣᱟ᱾ ᱱᱚᱣᱟ ᱛᱮᱜᱮ ᱟᱞᱮ ᱫᱚ, ᱟᱞᱮ ᱱᱚᱝᱠᱟ ᱦᱟᱯᱲᱟᱢ ᱠᱚᱨᱮ ᱥᱮ ᱥᱮᱬᱟ ᱟᱹᱜᱩ ᱠᱟᱫᱟ, ᱫᱤᱭᱮ ᱚᱱᱟ ᱠᱷᱚᱱ ᱜᱮ ᱱᱚᱣᱟ ᱫᱚ ᱦᱩᱭᱩᱜ ᱠᱟᱱ ᱜᱮᱭᱟ ᱟᱞᱮᱭᱟᱜ ᱡᱟᱜᱽᱨᱚᱱ᱾ ᱛᱟ ᱮᱠᱷᱚᱱ ᱫᱚ ᱦᱩᱭᱩᱜ ᱠᱟᱱᱟ ᱱᱚᱣᱟ ᱡᱟᱜᱽᱨᱚᱱ ᱦᱩᱭ ᱦᱩᱭ ᱛᱮ ᱛᱟᱦᱚᱞᱮ ᱵᱮᱥ ᱮᱴᱠᱮᱴᱚᱬᱮ ᱫᱚ ᱪᱮᱫ ᱦᱚᱸ ᱵᱟᱝ ᱦᱩᱭᱩᱜᱼᱟ, ᱟᱞᱮ ᱫᱚ ᱵᱷᱟᱜᱮ ᱜᱮᱞᱮ ᱠᱚᱨᱟᱣ ᱜᱮᱭᱟ, ᱠᱳᱱᱳ ᱚᱥᱩᱵᱤᱫᱷᱟ ᱵᱟᱝ᱾ ᱟᱨ ᱱᱚᱰᱮ ᱜᱚᱲᱚ ᱥᱚᱯᱚᱦᱚᱫ ᱫᱚ ᱥᱩᱫᱷᱩ ᱱᱚᱰᱮᱱᱤᱡ ᱢᱟᱹᱡᱷᱤ ᱵᱟᱵᱟ ᱜᱮ ᱛᱟᱦᱮᱱᱟ ᱥᱮ ᱟᱨᱚ ᱮᱴᱟᱜ ᱠᱚ? ᱟᱫᱚ ᱫᱷᱟᱹᱨᱤ ᱯᱟᱹᱥᱤ ᱦᱚᱸ ᱥᱚᱦᱚᱨ ᱨᱮ ᱢᱮᱱᱟᱜ ᱠᱚᱣᱟ᱾ ᱟᱪᱪᱷᱟ᱾ ᱫᱷᱟᱹᱨᱤ ᱯᱟᱹᱥᱤ ᱦᱚᱲ ᱠᱚᱦᱚᱸ ᱥᱚᱵ ᱢᱮᱱᱟᱜ ᱠᱚᱣᱟ, ᱡᱮ ᱟᱵᱚ ᱡᱮ ᱱᱩᱠᱩ ᱪᱮᱫ ᱠᱚ ᱢᱮᱱᱟ, ᱱᱩᱠᱩ ᱟᱵᱚᱨᱮᱱ ᱥᱟᱶᱛᱟ ᱨᱮᱱ ᱥᱩᱥᱟᱹᱨᱤᱭᱟᱹ ᱠᱚ᱾ ᱥᱩᱥᱟᱹᱨᱤᱭᱟᱹ ᱠᱚ ᱢᱮᱱᱟᱜᱼᱟ, ᱱᱩᱠᱩ ᱦᱚᱸᱠᱚ ᱜᱚᱲᱚ ᱥᱚᱯᱚᱦᱚᱫ ᱠᱚ ᱮᱢ ᱜᱮᱭᱟ, ᱵᱟᱝ ᱫᱚ ᱵᱟᱝ, ᱱᱩᱠᱩ ᱦᱚᱸᱠᱚ ᱮᱢ ᱜᱮᱭᱟ᱾ ᱟᱨ ᱱᱚᱣᱟ ᱨᱮ ᱯᱨᱚᱥᱟᱥᱚᱱ ᱦᱚᱸᱠᱚ ᱛᱟᱦᱮᱱ ᱜᱮᱭᱟ? ᱦᱮᱸ, ᱯᱨᱚᱥᱟᱥᱚᱱ ᱦᱚᱸᱠᱚ ᱛᱟᱦᱮᱱ ᱜᱮᱭᱟ, BDO ᱠᱚ ᱛᱟᱦᱮᱱᱟ, ᱯᱚᱧᱪᱟᱭᱮᱛ ᱡᱷᱚᱛᱚ᱾ ᱟᱪᱪᱷᱟ, ᱟᱪᱪᱷᱟ᱾ ᱯᱞᱟᱥ ᱟᱞᱮ ᱡᱮᱞᱟ ᱯᱚᱨᱤᱥᱚᱫ ᱯᱚᱨᱡᱚᱱᱛᱚ ᱯᱚᱡᱤᱥᱚᱱ ᱞᱮ ᱟᱹᱜᱩᱭ ᱜᱮᱭᱟ᱾ ᱱᱚᱣᱟ ᱫᱚ ᱟᱞᱮ ᱮᱠᱞᱟ ᱫᱚ ᱵᱟᱞᱮ ᱠᱚᱨᱟᱣ ᱜᱮᱭᱟ ᱱᱚᱣᱟ ᱯᱩᱱᱟᱹᱨ ᱨᱮ᱾ ᱟᱪᱪᱷᱟ, ᱟᱪᱪᱷᱟ᱾ ᱯᱟᱺᱰᱩᱣᱟᱹ ᱡᱮᱞᱟ ᱯᱚᱨᱤᱥᱚᱫ ᱯᱚᱨᱡᱚᱱᱛᱚ ᱟᱞᱮ ᱱᱚᱣᱟ ᱯᱟᱨᱢᱤᱥᱚᱱ ᱞᱮ ᱧᱟᱢ ᱠᱮᱭᱟ᱾ ᱱᱚᱣᱟ ᱯᱟᱨᱢᱤᱥᱚᱱ ᱟᱹᱜᱩ ᱠᱟᱛᱮ ᱱᱚᱣᱟ ᱢᱮᱞᱟ ᱫᱚ ᱦᱩᱭᱩᱜ ᱜᱮᱭᱟ᱾ ᱟᱨ ᱱᱮᱥ ᱫᱚ ᱦᱚᱴᱟᱛ ᱦᱩᱭ ᱠᱟᱱᱟ, ᱱᱚᱣᱟ ᱠᱳᱨᱳᱱᱟ ᱵᱷᱟᱭᱨᱟᱥ ᱛᱮ ᱜᱤᱫᱽᱨᱟᱹ ᱡᱷᱚᱛᱚ ᱠᱚ ᱫᱟᱹᱲ ᱵᱟᱲᱟᱭ ᱠᱟᱱᱟ᱾ ᱦᱮᱸ, ᱦᱮᱸ᱾ ᱡᱮ ᱡᱷᱚᱛᱚ ᱦᱮᱸ, ᱚᱱᱟ ᱫᱚ ᱟᱯᱮ ᱦᱚᱸ ᱯᱳᱭᱞᱳ ᱛᱮ ᱩᱪᱷᱟᱹᱱ ᱞᱮᱫᱟ, ᱵᱟᱝ, ᱦᱮᱸ, ᱦᱮᱸ᱾ ᱱᱚᱣᱟ ᱥᱟᱹᱨᱤ ᱱᱤᱭᱩᱡᱽ ᱛᱟᱞᱟ ᱛᱮᱦᱚᱸ ᱩᱪᱷᱟᱹᱱ ᱦᱩᱭ ᱞᱮᱱᱟ ᱡᱮ ᱵᱚᱱᱫᱚ ᱛᱟᱦᱮᱱᱟ᱾ ᱵᱚᱱᱫᱚ ᱛᱟᱦᱮᱱᱟ᱾ ᱦᱮᱸ᱾ ᱛᱟ ᱚᱱᱟ ᱠᱷᱟᱹᱛᱤᱨ ᱛᱮ ᱦᱟᱱᱮ ᱯᱚᱧᱪᱟᱭᱮᱛ ᱪᱟᱞᱟᱣ ᱦᱩᱭᱱᱟ, ᱯᱚᱧᱪᱟᱭᱮᱛ ᱠᱷᱚᱱ ᱵᱤᱰᱤᱳ ᱪᱟᱞᱟᱣ ᱦᱩᱭᱱᱟ, ᱯᱤᱰᱤᱳ ᱠᱟᱛᱷᱟ ᱦᱩᱭᱱᱟ, ᱚᱠᱚᱭ ᱯᱟᱨᱢᱤᱥᱚᱱ, ᱱᱮᱥ ᱫᱚ ᱵᱟᱝ ᱜᱟᱱᱚᱜᱼᱟ᱾ ᱦᱮᱸ᱾ ᱚᱱᱟ ᱠᱷᱟᱹᱛᱤᱨ ᱛᱮ ᱟᱞᱮ ᱦᱚᱸ ᱡᱚᱛᱚ ᱯᱳᱥᱴᱟᱨ ᱯᱳᱥᱴᱟᱨ ᱞᱮ ᱢᱟᱨᱟᱣ ᱠᱮᱫᱟ, ᱵᱟᱝ ᱦᱩᱭᱩᱜᱼᱟ᱾ ᱛᱚ ᱵᱟᱨᱥᱤᱧ ᱞᱟᱦᱟ ᱢᱟᱨᱟᱣ ᱞᱮᱠᱷᱟᱱ ᱠᱤ ᱟᱨ ᱦᱩᱭᱩᱜᱼᱟ? ᱦᱮᱸ, ᱟᱵᱚ ᱥᱟᱶᱛᱟ ᱫᱚᱭ ᱵᱟᱛᱟᱣᱟ? ᱠᱟᱹᱢᱤ ᱱᱟᱲᱟ ᱯᱤᱲᱟᱹ ᱦᱚᱲ, ᱡᱚᱢ ᱦᱚᱲ ᱠᱟᱱᱟ ᱵᱚᱱ᱾ ᱚᱠᱚᱭ ᱫᱚ ᱚᱠᱚᱭ ᱴᱤᱵᱷᱤ ᱥᱟᱢᱟᱝ ᱨᱮ ᱫᱩᱲᱩᱵ ᱠᱚᱜᱼᱟ, ᱚᱠᱚᱭ ᱫᱚ ᱚᱠᱚᱭ ᱯᱳᱥᱴᱟᱨ ᱨᱮ ᱧᱮᱞᱟᱭ ᱡᱮ ᱱᱚᱣᱟ ᱧᱮᱞ ᱠᱟᱛᱮ ᱟᱵᱚ ᱵᱚᱱ ᱤᱭᱟᱹ, ᱟᱨ ᱚᱠᱚᱭ ᱫᱚ ᱟᱵᱚ ᱢᱟᱱᱮ ᱥᱟᱶᱛᱟ ᱫᱚ ᱵᱮᱥᱤ ᱚᱠᱚᱭ ᱚᱞᱚᱜ ᱯᱟᱲᱦᱟᱣ ᱵᱟᱲᱟᱣᱟᱭ᱾ ᱛᱚ ᱠᱤᱪᱷᱩ ᱱᱚᱣᱟ ᱠᱷᱟᱹᱛᱤᱨ ᱛᱮ ᱛᱟᱭᱚᱢ ᱫᱚ ᱵᱚᱱᱫᱚ, ᱟᱞᱮ ᱫᱚᱞᱮ ᱵᱚᱱᱫᱚ ᱠᱟᱫᱟ, ᱪᱟᱨᱫᱤᱠ ᱯᱳᱥᱴᱟᱨ ᱯᱳᱥᱴᱟᱨ ᱞᱮ ᱢᱟᱨᱟᱣ ᱠᱟᱫᱟ᱾ ᱦᱮᱸ᱾ ᱛᱟ ᱥᱚᱛᱛᱮᱣ ᱧᱮᱞ ᱢᱮ ᱦᱚᱲ ᱡᱚᱲ ᱠᱚ ᱦᱤᱡᱩᱜ ᱠᱟᱱᱟ, ᱡᱚᱠᱷᱚᱱ ᱟᱫᱚᱞᱮ ᱪᱤᱠᱟᱹᱭᱟ? ᱦᱮᱸ᱾ ᱛᱚ ᱠᱚᱲᱟ ᱠᱚᱞᱮ ᱢᱮᱛᱟ ᱠᱚᱣᱟ, ᱡᱟ ᱡᱮᱴᱩᱠᱩ ᱠᱚ ᱦᱮᱡ ᱠᱟᱱᱟ, ᱨᱟᱹᱥᱠᱟᱹ ᱦᱚᱪᱚ, ᱴᱟᱢᱟᱠ ᱛᱩᱢᱫᱟᱜ, ᱫᱤᱥᱚᱢ ᱦᱚᱲ ᱠᱚ ᱦᱮᱡ ᱠᱟᱱᱟ, ᱴᱟᱢᱟᱠ ᱛᱩᱢᱫᱟᱜ ᱮᱢᱟ ᱠᱚᱯᱮ, ᱨᱟᱹᱥᱠᱟᱹ ᱦᱚᱪᱚ ᱠᱚ, ᱵᱮᱲᱟ ᱵᱮᱲᱤ ᱨᱟᱹᱥᱠᱟᱹ ᱠᱟᱛᱮ ᱵᱚᱱ ᱵᱤᱫᱟᱹᱭ ᱠᱚᱣᱟ ᱟᱨᱠᱤ, ᱦᱟᱸᱜ ᱢᱟᱭᱤᱠ ᱛᱮᱵᱚᱱ ᱵᱤᱫᱟᱹᱭ ᱠᱚᱣᱟ᱾ ᱟᱫᱚ ᱟᱞᱮ ᱫᱚ ᱚᱱᱟ ᱞᱟᱭᱤᱴ ᱯᱷᱟᱭᱤᱴ ᱫᱚ ᱵᱟᱞᱮ ᱮᱢᱟ ᱠᱚᱣᱟ, ᱢᱟᱭᱤᱠ ᱴᱟ ᱞᱮ ᱦᱟᱛᱟᱣ ᱠᱟᱫᱟ, ᱡᱮ ᱢᱟᱭᱤᱠ ᱞᱮ ᱞᱟᱜᱟᱣ ᱠᱟᱫᱟ, ᱡᱮᱦᱮᱛᱩ ᱵᱟᱝ ᱦᱩᱭᱩᱜ ᱠᱷᱟᱹᱛᱤᱨ ᱛᱮ ᱟᱵᱚ ᱵᱚᱱ ᱯᱨᱚᱪᱟᱨᱟ᱾ ᱦᱮᱸ᱾ ᱡᱮ ᱢᱮᱞᱟ ᱵᱟᱝ ᱦᱩᱭᱩᱜ ᱢᱮᱱᱛᱮ ᱵᱟᱵᱚ ᱯᱨᱚᱪᱟᱨᱟ, ᱥᱮᱛᱟᱜ ᱠᱷᱚᱱ ᱞᱮ ᱯᱨᱚᱪᱟᱨ ᱠᱟᱫᱟ᱾ ᱦᱮᱸ, ᱦᱮᱸ᱾ 1ᱴᱟ ᱫᱷᱟᱹᱨᱤᱡ ᱠᱳᱱᱳ ᱦᱚᱲ ᱜᱮ ᱵᱟᱹᱱᱩᱜ ᱠᱚᱣᱟ᱾ ᱦᱮᱸ᱾ ᱢᱟᱱᱮ ᱟᱹᱞᱤᱧ ᱦᱚᱸᱞᱤᱧ ᱪᱟᱞᱟᱣ ᱠᱟᱱᱟ ᱱᱚᱰᱮ ᱠᱷᱚᱱ, ᱛᱟᱨᱯᱚᱨ ᱛᱮᱞᱤᱧ ᱧᱮᱞᱟ ᱜᱚᱨᱚᱢ ᱜᱚᱨᱚᱢ ᱦᱚᱲ ᱠᱚ ᱦᱤᱡᱩᱜ ᱠᱟᱱᱟ᱾ ᱦᱮᱸ᱾ ᱟᱫᱚ ᱚᱱᱟ ᱠᱚᱛᱮ ᱠᱚᱲᱟ ᱠᱚᱞᱮ ᱢᱮᱱ ᱠᱚᱜ ᱠᱚᱣᱟ ᱡᱮ ᱛᱟᱦᱚᱞᱮ ᱴᱷᱤᱠ ᱜᱮᱭᱟ, ᱡᱮ ᱟᱯᱮ ᱢᱟᱱᱮ ᱴᱟᱢᱟᱠ ᱛᱩᱢᱫᱟᱜ ᱮᱢᱟ ᱠᱚ, ᱨᱟᱹᱥᱠᱟᱹ ᱦᱚᱪᱚᱱ ᱠᱚ, ᱦᱮᱡ ᱠᱟᱱᱟ ᱠᱚ ᱡᱚᱠᱷᱚᱱ ᱨᱟᱹᱥᱠᱟᱹ ᱦᱚᱪᱚᱱ ᱠᱚ᱾ ᱦᱮᱸ, ᱦᱮᱸ᱾ ᱦᱮᱸ, ᱟᱵᱚ ᱥᱟᱶᱛᱟ ᱫᱚ ᱵᱟᱵᱚᱱ ᱞᱟᱜᱟ ᱫᱟᱲᱮ ᱠᱚᱣᱟ, ᱨᱟᱹᱥᱠᱟᱹ, ᱦᱮᱸ᱾ ᱡᱮᱴᱩᱠᱩ ᱠᱚ ᱨᱟᱹᱥᱠᱟᱹ, ᱨᱟᱹᱥᱠᱟᱹ ᱦᱚᱪᱚᱱ᱾ ᱦᱮᱸ᱾ ᱛᱚ ᱟᱞᱮ ᱫᱚ ᱢᱟᱱᱮ ᱵᱟᱯ ᱴᱷᱟᱹᱠᱩᱨ ᱫᱟᱫᱟ ᱟᱢᱚᱞ ᱠᱷᱚᱱ ᱱᱚᱣᱟ ᱫᱚ ᱢᱮᱞᱟ ᱫᱚ ᱦᱩᱭ ᱦᱤᱡᱩᱜ ᱠᱟᱱᱟ᱾ ᱟᱹᱰᱤ ᱞᱟᱦᱟ ᱠᱷᱚᱱ᱾ ᱟᱹᱰᱤ ᱞᱟᱦᱟ ᱠᱷᱚᱱ, 1953 ᱥᱟᱞ᱾ ᱟᱹᱰᱤ ᱥᱮᱨᱢᱟ ᱜᱮ ᱦᱩᱭᱩᱜ ᱠᱟᱱᱟ᱾ ᱟᱹᱰᱤ ᱥᱮᱨᱢᱟ ᱜᱮ ᱦᱩᱭᱩᱜ ᱠᱟᱱᱟ᱾ 1953 ᱥᱟᱞ ᱠᱷᱚᱱ ᱱᱚᱣᱟ ᱪᱚᱞᱚ ᱠᱟᱱᱟ᱾ ᱛᱟᱦᱚᱞᱮ ᱜᱚᱢᱠᱮ, ᱢᱤᱫ ᱫᱷᱟᱣ ᱟᱹᱵᱤᱱᱟᱜ ᱩᱯᱨᱩᱢ ᱡᱩᱫᱤ ᱵᱤᱱ ᱞᱟᱹᱭ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱚᱱᱴᱩ ᱢᱩᱨᱢᱩ᱾ ᱟᱪᱪᱷᱟ, ᱟᱪᱪᱷᱟ᱾ ᱢᱚᱱᱴᱩ ᱢᱩᱨᱢᱩ᱾ ᱜᱚᱢᱠᱮ, ᱚᱱᱟ ᱵᱟᱝ ᱵᱟᱝ ᱛᱮ ᱠᱟᱹᱴᱤᱡ ᱦᱩᱭᱮᱱ ᱜᱮᱭᱟ, ᱛᱟᱦᱚᱞᱮ ᱛᱤᱱᱟᱹᱜ ᱵᱷᱟᱞᱮ ᱵᱩᱡᱷᱟᱹᱜ ᱠᱟᱱᱟ ᱥᱮ ᱨᱟᱹᱥᱠᱟᱹ ᱵᱩᱡᱷᱟᱹᱜ ᱠᱟᱱᱟ? ᱟᱞᱮ ᱱᱚᱣᱟ ᱡᱮ ᱟᱹᱫᱤᱵᱟᱹᱥᱤ ᱱᱟᱪᱟᱨ ᱥᱟᱛ ᱥᱚᱢᱤᱛᱤ ᱠᱷᱚᱱ ᱞᱮ ᱯᱟᱺᱰᱩᱣᱟᱹ ᱡᱟᱜᱽᱨᱚᱱ ᱵᱟᱨᱟᱝ ᱞᱮ ᱫᱚᱦᱚ ᱟᱠᱟᱫᱟ᱾ ᱦᱮᱸ᱾ ᱱᱚᱣᱟ ᱫᱚ ᱟᱵᱚᱱᱟᱜ ᱢᱮᱞᱟ ᱫᱚ ᱵᱟᱝ ᱠᱟᱱᱟ᱾ ᱦᱮᱸ᱾ ᱱᱚᱣᱟ ᱫᱚ ᱟᱹᱫᱤᱵᱟᱹᱥᱤ ᱥᱚᱢᱟᱡᱽ ᱨᱮᱭᱟᱜ, ᱥᱚᱢᱟᱡᱽ ᱨᱮᱱᱟᱜ ᱢᱤᱫᱴᱟᱝ ᱠᱟᱞᱪᱟᱨ ᱛᱟᱵᱚᱱ᱾ ᱦᱮᱸ᱾ ᱠᱟᱞᱪᱟᱨ᱾ ᱡᱮ ᱠᱟᱞᱪᱟᱨ ᱥᱮᱫᱟᱭ ᱡᱩᱜᱽ ᱠᱷᱚᱱ ᱦᱟᱲᱟᱢ ᱠᱚ ᱦᱟᱯᱲᱟᱢ ᱠᱚᱠᱚ ᱫᱚᱦᱚ ᱟᱠᱟᱫᱟ᱾ ᱦᱮᱸ᱾ ᱡᱮ ᱟᱵᱚ ᱯᱳᱥ ᱯᱚᱨᱚᱵᱽ ᱠᱟᱛᱮ ᱡᱮ ᱡᱟᱦᱟᱸ ᱢᱩᱪᱟᱹᱫ ᱨᱮ ᱢᱤᱫᱴᱟᱝ ᱢᱟᱜᱽ ᱥᱤᱢ ᱵᱚᱱ ᱵᱚᱱ ᱠᱚᱨᱟᱣ ᱜᱮᱭᱟ᱾ ᱚᱱᱟ ᱢᱟᱜᱽ ᱥᱤᱢ ᱦᱩᱭᱩᱜ ᱠᱟᱱᱟ ᱟᱵᱚᱱᱟᱜ ᱵᱚᱪᱷᱚᱨ ᱨᱮᱱᱟᱜ ᱯᱳᱭᱞᱳ ᱫᱤᱱ᱾ ᱚᱱᱟ ᱯᱳᱭᱞᱳ ᱫᱤᱱ ᱥᱟᱵ ᱠᱟᱛᱮ ᱦᱟᱲᱟᱢ ᱠᱚᱠᱚ ᱫᱚᱦᱚ ᱟᱠᱟᱫᱟ, 2 ᱛᱟᱹᱨᱤᱠᱷ ᱨᱮ ᱡᱟᱜᱽᱨᱚᱱ ᱟᱵᱚᱱ, ᱯᱟᱨᱵᱚᱱ ᱟᱵᱚᱱ᱾ ᱚᱱᱟ ᱨᱮᱵᱚᱱ ᱨᱟᱹᱥᱠᱟᱹᱭᱟ᱾ ᱫᱤᱥᱚᱢ ᱵᱟᱸᱠᱩᱲᱟ, ᱯᱩᱨᱩᱞᱤᱭᱟ, ᱵᱤᱦᱟᱨ, ᱡᱷᱟᱲᱠᱷᱚᱸᱰ, ᱩᱲᱤᱥᱥᱟ ᱦᱚᱲ ᱠᱚ ᱦᱤᱡᱩᱜ ᱛᱟᱵᱚᱱᱟ, ᱨᱟᱹᱥᱠᱟᱹᱭᱟᱠᱚ᱾ ᱱᱚᱰᱮ ᱨᱮᱱ ᱦᱚᱲ ᱫᱚ, ᱱᱟᱢᱟᱞ ᱦᱚᱲ ᱫᱚ ᱩᱱᱟᱹᱜ ᱫᱚ ᱵᱟᱹᱱᱩᱜ ᱠᱚᱣᱟ, ᱫᱤᱥᱚᱢ ᱨᱮᱱ ᱦᱚᱲ ᱵᱮᱥᱤ ᱢᱮᱱᱟᱜ ᱠᱚᱣᱟ᱾ ᱟᱨ ᱩᱱᱠᱩ ᱦᱚᱲ ᱦᱮᱡ ᱠᱟᱛᱮ ᱫᱚ ᱚᱠᱟ ᱨᱮᱠᱚ ᱪᱟᱞᱟᱜᱼᱟ? ᱱᱚᱜᱼᱚᱭ ᱡᱮ ᱛᱮᱦᱮᱧ ᱠᱳᱨᱳᱱᱟ ᱫᱤᱱ ᱠᱟᱞ ᱨᱮ ᱥᱚᱨᱠᱟᱨ ᱜᱷᱳᱥᱚᱱᱟ ᱜᱚᱫ ᱠᱮᱫᱟᱭ ᱡᱮ ᱱᱤᱱᱟᱹᱜ ᱦᱚᱲ ᱵᱟᱝ ᱦᱩᱭᱩᱜᱼᱟ, ᱛᱟᱦᱚᱞᱮ ᱱᱩᱠᱩ ᱦᱚᱲ ᱠᱚ ᱦᱮᱡ ᱠᱟᱱᱟ, ᱚᱠᱟ ᱨᱮᱠᱚ ᱪᱟᱞᱟᱜᱼᱟ? ᱟᱵᱚ ᱦᱚᱲ ᱦᱚᱲ ᱡᱩᱫᱤ ᱵᱟᱵᱚᱱ ᱥᱚᱦᱚᱫ ᱫᱟᱲᱮᱭᱟᱠᱚ ᱠᱷᱟᱱ, ᱛᱟᱦᱚᱞᱮ ᱱᱩᱠᱩ ᱫᱚ ᱚᱠᱟ ᱨᱮᱠᱚ ᱪᱟᱞᱟᱜᱼᱟ? ᱟᱞᱮ ᱡᱮᱨᱚᱠᱚᱢ ᱥᱮᱫᱟᱭ ᱡᱩᱜᱽ ᱨᱮᱱᱟᱜ ᱞᱟᱭᱤᱴ ᱯᱷᱟᱭᱤᱴ ᱵᱟᱞᱮ ᱵᱮᱵᱚᱥᱛᱷᱟ ᱟᱠᱟᱫᱟ, ᱥᱮᱨᱚᱠᱚᱢ ᱨᱟᱹᱥᱠᱟᱹ ᱨᱚᱢᱚᱡᱽ ᱠᱟᱛᱮ ᱜᱮ ᱱᱩᱠᱩ ᱞᱮ ᱵᱤᱫᱟᱹᱭ ᱠᱚᱣᱟ᱾ ᱱᱟᱯᱟᱭ ᱱᱟᱯᱟᱭ ᱛᱮᱜᱮ, ᱮᱴᱠᱮᱴᱚᱬᱮ ᱟᱞᱚ ᱦᱩᱭᱩᱜ ᱛᱟᱵᱚᱱ ᱢᱟ᱾ ᱟᱞᱮ ᱱᱚᱣᱟ ᱞᱮ ᱫᱚᱦᱚ ᱟᱠᱟᱫᱟ ᱡᱮ ᱟᱞᱮ ᱟᱵᱚᱱᱟᱜ ᱦᱚᱲᱟᱜ ᱥᱚᱢᱟᱡᱽ ᱡᱮ ᱢᱤᱫ ᱡᱟᱭᱜᱟ ᱨᱮ ᱦᱮᱡ ᱮᱱᱟ ᱵᱚᱱ, ᱥᱟᱠᱨᱟᱛ ᱯᱟᱨᱵᱚᱱ, ᱚᱱᱟ ᱦᱚᱛᱮᱡ ᱛᱮ ᱱᱚᱣᱟ ᱫᱚ ᱟᱞᱮ ᱟᱨᱚ ᱫᱚᱦᱚ ᱟᱠᱟᱫᱟᱞᱮ ᱟᱵᱚᱱᱟᱜ᱾ ᱛᱚᱵᱩ ᱵᱟᱝ ᱵᱟᱝ ᱛᱮ ᱱᱚᱜᱼᱚᱭ ᱡᱮ ᱨᱟᱹᱥᱠᱟᱹ, ᱛᱤᱱᱟᱹᱜ ᱜᱟᱱ ᱨᱟᱹᱥᱠᱟᱹ ᱵᱩᱡᱷᱟᱹᱜ ᱠᱟᱱᱟ? ᱫᱚᱢᱮ ᱜᱮ ᱨᱟᱹᱥᱠᱟᱹ, ᱫᱚᱢᱮ ᱜᱮ ᱨᱟᱹᱥᱠᱟᱹ ᱵᱩᱡᱷᱟᱹᱜ ᱠᱟᱱᱟ᱾ ᱫᱚᱢᱮ ᱜᱮ ᱨᱟᱹᱥᱠᱟᱹ ᱞᱮ ᱵᱩᱡᱷᱟᱹᱣ ᱮᱫᱟ, ᱫᱤᱥᱚᱢ ᱦᱚᱲ ᱠᱚ ᱦᱮᱡ ᱠᱟᱱᱟ᱾ ᱟᱞᱮ ᱫᱚᱞᱮ ᱫᱚᱢᱮ ᱜᱮ ᱨᱟᱹᱥᱠᱟᱹ ᱞᱮ ᱵᱩᱡᱷᱟᱹᱣᱟ, ᱫᱤᱥᱚᱢ ᱦᱚᱲ ᱠᱚ ᱦᱮᱡ ᱠᱟᱱᱟ ᱟᱵᱚ ᱟᱛᱳ ᱨᱮ, ᱡᱚᱛᱚ ᱠᱚ ᱮᱱᱮᱡ ᱥᱮᱨᱮᱧ ᱫᱟ, ᱵᱷᱟᱜᱮ ᱫᱟᱠᱚ, ᱟᱵᱚ ᱨᱟᱹᱥᱠᱟᱹ ᱜᱮ ᱫᱚᱢᱮ ᱜᱮ ᱵᱩᱡᱷᱟᱹᱜ ᱠᱟᱱᱟ᱾ ᱟᱨ ᱛᱤᱱᱟᱹᱜ ᱜᱟᱱ ᱦᱚᱲ ᱠᱚ ᱡᱟᱣᱨᱟ ᱟᱠᱟᱱ ᱞᱮᱠᱟ ᱢᱚᱱᱮ ᱦᱩᱭᱩᱜ ᱠᱟᱱᱟ? ᱢᱚᱱᱮ ᱦᱩᱭᱩᱜ ᱠᱟᱱᱟ ᱮᱠᱷᱚᱱ ᱫᱚ ᱢᱚᱴᱟᱢᱩᱴᱤ ᱡᱟ ᱡᱟᱣᱨᱟ ᱠᱟᱱᱟ ᱠᱚ, 20,000 ᱛᱚ ᱦᱚᱲ ᱫᱚᱠᱚ ᱦᱩᱭᱩᱜ ᱜᱮᱭᱟ ᱮᱠᱷᱚᱱ ᱫᱚ᱾ ᱛᱚ ᱱᱤᱭᱟᱹ ᱫᱷᱟᱣ ᱫᱚ ᱵᱟᱝ ᱵᱟᱝ ᱛᱮᱜᱮ ᱱᱤᱭᱟᱹ ᱠᱚ ᱠᱚᱢ ᱠᱟᱱᱟ, ᱵᱟᱝᱠᱷᱟᱱ ᱛᱚ ᱱᱤᱭᱟᱹ ᱠᱚ ᱛᱚ ᱡᱚᱛᱚ ᱯᱮᱨᱮᱡ ᱠᱚᱜᱼᱟ᱾ ᱟᱨ ᱛᱚᱵᱩ ᱟᱵᱚ ᱥᱟᱱᱛᱟᱲ ᱦᱚᱯᱚᱱ ᱱᱚᱣᱟ ᱠᱳᱨᱳᱱᱟ ᱞᱟᱹᱜᱤᱫ ᱛᱮ ᱪᱮᱫ ᱞᱮᱠᱟ ᱥᱚᱪᱮᱛᱚᱱ ᱢᱚᱱᱮ ᱦᱩᱭᱩᱜ ᱠᱟᱱᱟ ᱱᱚᱰᱮ ᱢᱮᱞᱟ ᱴᱟᱺᱰᱤ ᱧᱮᱞ ᱠᱟᱛᱮ? ᱢᱮᱞᱟ ᱴᱟᱺᱰᱤ ᱨᱮ ᱢᱚᱴᱟᱢᱩᱴᱤ ᱡᱷᱚᱛᱚ ᱦᱚᱲ ᱜᱮ ᱢᱟᱥᱠ ᱠᱚ ᱦᱚᱨᱚᱜ ᱟᱠᱟᱫᱟ᱾ ᱛᱚᱵᱮ ᱥᱚᱪᱮᱛᱚᱱᱚᱜ ᱠᱟᱱ ᱜᱮᱭᱟ ᱠᱚ ᱟᱥᱛᱮ ᱟᱥᱛᱮ᱾ ᱟᱥᱛᱮ ᱟᱥᱛᱮ ᱡᱷᱚᱛᱚ ᱦᱚᱲ ᱢᱟᱥᱠ ᱠᱚ ᱦᱚᱨᱚᱜ ᱟᱠᱟᱫᱟ᱾ ᱥᱚᱪᱮᱛᱚᱱ ᱨᱮᱜᱮ ᱢᱮᱱᱟᱜ ᱠᱚᱣᱟ᱾ ᱥᱚᱪᱮᱛᱚᱱ ᱢᱮᱱᱟᱜ ᱠᱚᱣᱟ᱾ ᱡᱮ ᱢᱟᱥᱠ ᱵᱟᱠᱚ ᱦᱚᱨᱚᱜ ᱠᱟᱫᱟ, ᱥᱮᱨᱚᱠᱚᱢ ᱟᱞᱮ ᱫᱚ ᱵᱟᱞᱮ ᱧᱮᱞ ᱧᱟᱢᱮᱫ ᱠᱚᱣᱟ᱾ ᱠᱷᱩᱵ ᱠᱚᱢ ᱜᱮ ᱢᱮᱱᱟᱜ ᱠᱚᱣᱟ᱾ ᱠᱚᱢ ᱜᱮ᱾ ᱚᱱᱱᱚ ᱚᱱᱱᱚ ᱡᱟᱦᱟᱸ ᱠᱚᱨᱮ, ᱡᱟᱦᱟᱸ ᱨᱮ ᱡᱚᱱᱚᱥᱚᱵᱷᱟ ᱨᱮ ᱞᱳᱠ ᱦᱚᱲ ᱠᱚ ᱡᱟᱣᱨᱟᱜ ᱜᱮᱭᱟ, ᱚᱱᱟ ᱠᱷᱚᱱ ᱫᱚ ᱵᱟᱡᱟᱨ ᱜᱷᱟᱴ ᱨᱮ, ᱚᱱᱟ ᱠᱷᱚᱱ ᱫᱚ ᱟᱵᱚ ᱥᱟᱱᱛᱟᱲ ᱫᱚ ᱠᱟᱹᱴᱤᱡ ᱥᱚᱪᱮᱛᱚᱱ ᱜᱮᱭᱟ ᱵᱚᱱ᱾ ᱟᱵᱚ ᱥᱟᱱᱛᱟᱲ ᱫᱚᱵᱚᱱ ᱥᱚᱪᱮᱛᱚᱱ᱾ ᱟᱹᱵᱤᱱ ᱧᱮᱞ ᱵᱤᱱ, ᱡᱟᱦᱟᱸ ᱠᱚᱨᱮ ᱱᱤᱨᱵᱟᱪᱚᱱ ᱯᱷᱤᱨᱵᱟᱪᱚᱱ ᱡᱚᱱᱚᱥᱚᱵᱷᱟ ᱦᱩᱭᱩᱜ ᱠᱟᱱᱟ, ᱚᱱᱟ ᱠᱚᱨᱮ ᱧᱮᱞ ᱠᱚᱵᱤᱱ ᱪᱮᱫ ᱞᱮᱠᱟ ᱚᱠᱚᱭ ᱠᱚ ᱢᱟᱥᱠ ᱦᱚᱨᱚᱜ ᱠᱟᱫᱟ᱾ ᱱᱤᱭᱟᱹ ᱠᱷᱚᱱ ᱫᱚ ᱟᱵᱚ ᱥᱟᱱᱛᱟᱲ ᱡᱮ ᱠᱚ ᱦᱮᱡ ᱠᱟᱱᱟ, ᱚᱱᱟ ᱠᱚ ᱵᱟᱨᱚᱟᱱᱟ ᱵᱷᱟᱜᱽ ᱡᱚᱛᱚ ᱠᱚ ᱥᱚᱪᱮᱛᱚᱱ ᱜᱮᱭᱟ᱾ ᱵᱟᱨᱚᱟᱱᱟ ᱵᱷᱟᱜᱽ ᱠᱚ ᱥᱚᱪᱮᱛᱚᱱ ᱜᱮᱭᱟ᱾ ᱛᱟ ᱨᱮᱦᱚᱸ ᱟᱵᱚ ᱥᱟᱶᱛᱟ ᱫᱚ ᱪᱮᱫᱟᱜ ᱞᱟᱛᱟᱨ ᱨᱮ ᱢᱮᱱᱟᱜ ᱵᱚᱱᱟ? ᱚᱱᱟᱜᱮ ᱟᱹᱞᱤᱧ ᱞᱤᱧ ᱞᱟᱹᱞᱟᱹᱭ ᱠᱟᱱᱟ᱾ ᱥᱟᱶᱛᱟ ᱪᱮᱫᱟᱜ ᱵᱚᱱ ᱱᱤᱱᱟᱹᱜ ᱠᱟᱛᱮ ᱵᱚᱱ ᱞᱟᱹᱭᱫᱟ, ᱚᱞ ᱪᱤᱠᱤ ᱵᱚᱱ ᱦᱟᱛᱟᱣᱟ, ᱚᱞ ᱪᱤᱠᱤ ᱵᱚᱱ ᱦᱟᱛᱟᱣᱟ, ᱠᱤᱱᱛᱩ ᱟᱵᱚ ᱫᱚ ᱛᱟ ᱨᱮᱦᱚᱸ ᱵᱟᱵᱚᱱ ᱧᱟᱢ ᱮᱫᱟ᱾ ᱛᱟ ᱨᱮᱦᱚᱸ ᱵᱟᱵᱚᱱ ᱧᱟᱢ ᱮᱫᱟ᱾ ᱠᱤ ᱡᱟᱹᱱᱤ ᱥᱚᱨᱠᱟᱨ ᱟᱵᱚ ᱫᱚ ᱪᱮᱫ ᱪᱚ ᱢᱚᱱᱮ ᱠᱟᱜ ᱵᱚᱱᱟ᱾ ᱛᱟᱦᱞᱮ ᱚᱱᱟ ᱞᱟᱹᱜᱤᱫ ᱛᱮ ᱟᱵᱚ ᱫᱚ ᱟᱨᱚ ᱮᱠᱚᱛᱟ ᱦᱩᱭᱩᱜ ᱛᱟᱵᱚᱱᱟ᱾ ᱦᱮᱸ, ᱮᱠᱚᱛᱟ ᱦᱩᱭᱩᱜ ᱛᱟᱵᱚᱱᱟ, ᱚᱱᱟ ᱜᱮᱛᱚ᱾ ᱚᱱᱟ ᱟᱵᱚ ᱥᱟᱶᱛᱟ ᱡᱩᱫᱤ ᱡᱩᱜᱩᱫ ᱵᱟᱵᱚᱱ ᱛᱟᱦᱮᱱ ᱠᱷᱟᱱ, ᱛᱟᱦᱞᱮ ᱫᱚ ᱪᱤᱠᱟᱹᱛᱮ ᱮᱠᱚᱛᱟ ᱫᱚ ᱦᱩᱭᱩᱜᱼᱟ? ᱥᱟᱶᱛᱟ ᱵᱟᱵᱚ ᱡᱩᱜᱩᱫ ᱛᱟᱦᱮᱸ ᱞᱮᱱᱠᱷᱟᱱ ᱪᱤᱠᱟᱹᱛᱮ ᱫᱚ ᱮᱠᱚᱛᱟ ᱦᱩᱭᱩᱜ ᱛᱟᱵᱚᱱᱟ? ᱟᱪᱪᱷᱟ, ᱡᱟᱦᱟᱸᱭ ᱠᱚ ᱵᱟᱠᱚ ᱥᱮᱴᱮᱨ ᱫᱟᱲᱮ ᱠᱟᱫᱟ, ᱡᱟᱦᱟᱸᱭ ᱠᱚ ᱥᱮ ᱟᱸᱡᱚᱢ ᱠᱟᱛᱮ ᱡᱮ ᱵᱚᱱᱫᱚ ᱛᱟᱦᱮᱱᱟ, ᱥᱮ ᱦᱤᱥᱟᱹᱵ ᱛᱮ ᱩᱱᱠᱩ ᱞᱟᱹᱜᱤᱫ ᱛᱮ ᱪᱮᱫ ᱢᱮᱥᱮᱡᱽ ᱵᱤᱱ ᱵᱷᱮᱡᱟᱭᱟ ᱟᱹᱵᱤᱱ ᱛᱟᱞᱟᱛᱮ? ᱩᱱᱠᱩ ᱞᱟᱹᱜᱤᱫ ᱫᱚᱞᱤᱧ ᱵᱷᱮᱡᱟᱭᱟ, ᱟᱵᱮᱱ ᱫᱚ ᱦᱮᱸ ᱴᱷᱤᱠ ᱜᱮᱭᱟ, ᱵᱟᱯᱮ ᱵᱟᱲᱟᱭ ᱴᱷᱤᱠ ᱜᱮᱭᱟ, ᱵᱟᱯᱮ ᱵᱟᱲᱟᱭᱟ ᱴᱷᱤᱠ ᱜᱮᱭᱟ᱾ ᱱᱮᱥ ᱫᱚᱞᱮ ᱵᱟᱝ ᱵᱟᱝ ᱛᱮᱠᱚ ᱡᱟᱣᱨᱟ ᱞᱮᱱᱟ, ᱴᱷᱤᱠ ᱜᱮᱭᱟ᱾ ᱦᱮᱸ, ᱵᱟᱯᱮ ᱵᱟᱲᱟᱭᱟ ᱴᱷᱤᱠ ᱜᱮᱭᱟ, ᱴᱷᱤᱠ ᱜᱮᱭᱟ, ᱠᱟᱞᱚᱢ ᱫᱚ ᱫᱚᱢᱮᱞ ᱫᱚᱢᱮᱞ ᱠᱟᱛᱮ ᱦᱮᱡ ᱠᱟᱛᱮ ᱟᱞᱮ ᱯᱟᱺᱰᱩᱣᱟᱹ ᱵᱟᱨᱟᱝ ᱴᱟᱺᱰᱤ ᱥᱟᱹᱠᱷᱤ ᱥᱚᱵᱷᱟᱭ ᱛᱟᱞᱮ ᱯᱮ᱾ ᱟᱨᱚ ᱵᱷᱟᱜᱮ ᱨᱟᱹᱥᱠᱟᱹ ᱞᱮ ᱮᱢᱟ ᱯᱮᱭᱟ, ᱫᱚᱢᱮ ᱫᱚᱢᱮ ᱨᱟᱹᱥᱠᱟᱹ ᱞᱮ ᱮᱢᱟ ᱯᱮᱭᱟ, ᱚᱱᱟ ᱜᱮᱞᱤᱧ ᱠᱚᱭᱟ᱾ ᱟᱪᱪᱷᱟ, ᱟᱪᱪᱷᱟ᱾ ᱴᱷᱤᱠ ᱜᱮᱭᱟ᱾ ᱜᱚᱢᱠᱮ, ᱟᱹᱵᱤᱱᱟᱜ ᱩᱯᱨᱩᱢ ᱡᱩᱫᱤ ᱵᱤᱱ ᱞᱟᱹᱭ ᱠᱮᱭᱟ᱾ ᱤᱧᱟᱹᱜ ᱩᱯᱨᱩᱢ ᱫᱚ ᱦᱩᱭᱩᱜ ᱠᱟᱱᱟ ᱯᱟᱺᱰᱩᱣᱟᱹ ᱱᱟᱪᱟᱨ ᱥᱚᱦᱚᱫ ᱥᱚᱢᱤᱛᱤ ᱨᱮᱱ ᱢᱤᱫᱴᱮᱱ ᱥᱚᱫᱚᱥᱥᱚ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱠᱚᱞ ᱥᱟᱲᱮᱱ᱾ ᱡᱚᱦᱟᱨ ᱜᱮ ᱜᱚᱢᱠᱮ, ᱥᱟᱹᱨᱤ ᱱᱤᱭᱩᱡᱽ ᱯᱟᱦᱴᱟ ᱠᱷᱚᱱ ᱡᱚᱦᱟᱨ᱾